ᱵᱚᱭᱦᱟ ᱠᱚ, ᱡᱷᱟᱲᱠᱷᱚᱸᱰ ᱨᱮ ᱢᱤᱫᱴᱮᱱ ᱠᱚᱲᱟ ᱠᱚ ᱧᱩᱛᱩᱢ ᱟᱠᱟᱫᱮᱭᱟ, ᱧᱮᱞᱚᱜ ᱟᱭ ᱯᱩᱥᱤ ᱞᱮᱠᱟ, ᱟᱨ ᱠᱚ ᱢᱮᱛᱟᱭ ᱠᱟᱱᱟ ᱵᱚᱞᱮ ᱴᱟᱭᱜᱟᱨ ᱠᱟᱱᱟᱭ᱾ ᱟᱨ ᱧᱩᱛᱩᱢ ᱫᱚᱠᱚ ᱫᱚᱦᱚ ᱟᱠᱟᱫ ᱛᱟᱭᱟ ᱱᱤᱢ ᱫᱟᱜ ᱢᱟᱹᱰᱤ ᱠᱟᱛᱮ, ᱚᱱᱟ ᱫᱚ ᱡᱚᱭᱨᱟᱢ ᱢᱟᱦᱟᱛᱚ᱾ ᱚᱱᱟᱛᱮ ᱱᱩᱠᱩ ᱠᱩᱲᱢᱤ ᱢᱟᱦᱟᱛᱚ ᱠᱚ ᱤᱧ ᱢᱮᱢᱮᱱᱤᱧ ᱢᱮᱱᱮᱫ ᱠᱟᱱᱟ, ᱮᱭᱟ, ᱴᱟᱭᱜᱟᱨ ᱫᱚ ᱚᱱᱠᱟᱱᱤᱡ ᱢᱮᱛᱟᱭ ᱯᱮ ᱡᱟᱦᱟᱸᱭ ᱫᱚ ᱴᱟᱭᱜᱟᱨ ᱞᱮᱠᱟᱭ ᱧᱮᱞᱚᱜᱚᱜᱼᱟ᱾ ᱩᱱᱤ ᱯᱩᱥᱤ ᱞᱮᱠᱟᱭ ᱧᱮᱞᱚᱜᱚᱜᱼᱟ, ᱩᱱᱤ ᱫᱚ ᱴᱟᱭᱜᱟᱨ ᱫᱚ ᱪᱮᱫ ᱞᱟᱹᱜᱤᱫ ᱯᱮ ᱧᱩᱛᱩᱢ ᱟᱠᱟᱫᱮᱭᱟ? ᱮᱭᱟ, ᱩᱱᱤ ᱫᱚ ᱛᱟᱹᱨᱩᱵ ᱞᱮᱠᱟᱭ ᱧᱮᱞᱚᱜ ᱠᱟᱱᱟ᱾ ᱡᱚᱭᱨᱟᱢ ᱢᱟᱦᱟᱛᱚ ᱮᱠᱫᱚᱢ ᱯᱩᱥᱤ ᱞᱮᱠᱟᱭ ᱧᱮᱞᱚᱜᱚᱜ ᱠᱟᱱᱟ᱾ ᱴᱟᱭᱜᱟᱨ ᱢᱟᱱᱮ ᱛᱟᱹᱨᱩᱵ, ᱟᱨ ᱛᱟᱹᱨᱩᱵ ᱢᱟᱱᱮ ᱦᱤᱱᱫᱤ ᱛᱮᱠᱚ ᱢᱮᱱ ᱞᱮᱠᱟ ᱥᱮᱨ, ᱢᱟᱱᱮ ᱥᱮᱨ ᱫᱚ ᱠᱟᱛᱷᱟᱡ ᱢᱟᱱᱮ ᱡᱚᱝᱜᱚᱞ ᱠᱟ ᱨᱟᱡᱟ ᱠᱟᱱᱟᱭ᱾ ᱟᱨ ᱱᱩᱭ ᱢᱟ ᱢᱟᱱᱮ ᱯᱩᱥᱤ ᱞᱮᱠᱟ, ᱮᱸᱜᱟ ᱯᱩᱥᱤ ᱞᱮᱠᱟ᱾ ᱢᱟᱱᱮ ᱯᱩᱥᱤ ᱪᱮᱫ ᱞᱮᱠᱟ ᱜᱟᱰᱟ ᱟᱲᱮ ᱨᱮᱭᱟᱜ ᱜᱤᱛᱤᱞ ᱨᱮ ᱢᱟᱱᱮ ᱜᱟᱹᱞᱩᱡ ᱜᱟᱹᱞᱩᱡ ᱠᱟᱛᱮ, ᱜᱟᱹᱫᱩᱡ ᱜᱟᱹᱫᱩᱡ ᱠᱟᱛᱮ ᱠᱚ ᱜᱷᱟᱹᱞᱰᱩ ᱠᱟᱜᱼᱟ ᱟᱨ ᱚᱸᱰᱮ ᱠᱚ ᱤᱡᱟ᱾ ᱴᱟᱭᱜᱟᱨ ᱵᱚᱛᱚᱨ ᱛᱮ, ᱢᱮᱱᱫᱚ ᱛᱟᱹᱨᱩᱵ ᱵᱚᱛᱚᱨ ᱛᱮ ᱚᱠᱚᱭ ᱯᱩᱥᱤ ᱜᱟᱰᱟ ᱟᱲᱮ ᱨᱮᱭᱟᱜ ᱜᱤᱛᱤᱞ ᱜᱟᱹᱫᱩᱡ ᱠᱟᱛᱮ ᱤᱡᱟ ᱟᱨ ᱛᱚᱯᱟ ᱠᱟᱜᱼᱟ, ᱟᱨ ᱩᱱᱤ ᱠᱚ ᱧᱩᱛᱩᱢ ᱟᱠᱟᱫᱮᱭᱟ ᱵᱚᱞᱮ, ᱢᱟᱱᱮ ᱥᱟᱦᱚᱥᱚᱜ ᱞᱟᱹᱜᱤᱫ, ᱟᱠᱚᱣᱟᱜ ᱮᱱᱟᱨᱡᱤ ᱧᱟᱢ ᱞᱟᱹᱜᱤᱫ ᱠᱚ ᱧᱩᱛᱩᱢ ᱟᱠᱟᱫᱮᱭᱟ ᱵᱚᱞᱮ ᱴᱟᱭᱜᱟᱨ᱾ ᱟᱨᱦᱚᱸ ᱱᱚᱣᱟ ᱜᱮᱧ ᱢᱮᱱᱫᱟ ᱵᱚᱞᱮ, ᱵᱟᱝᱢᱟ ᱵᱚᱞᱮ ᱟᱹᱫᱤᱵᱟᱹᱥᱤ ᱠᱚᱫᱚ ᱟᱨᱦᱚᱸ ᱯᱟᱲᱦᱟᱜ ᱞᱟᱜᱟᱣ ᱠᱚᱣᱟ᱾ ᱮᱭᱟ, ᱟᱢ ᱠᱷᱚᱡ ᱫᱚ ᱥᱮᱬᱟ ᱥᱮᱬᱟ ᱯᱟᱲᱦᱟᱣ ᱠᱚ ᱢᱮᱱᱟᱜ ᱠᱚᱣᱟ ᱟᱨ ᱥᱤᱠᱷᱱᱟᱹᱛ ᱠᱚ ᱢᱮᱱᱟᱜ ᱠᱚᱣᱟ, ᱚᱱᱟᱛᱮ ᱱᱤᱛᱚᱜ ᱟᱢ ᱠᱚ ᱵᱩᱡᱷᱟᱹᱣᱟᱢ ᱠᱟᱱᱟ᱾ ᱡᱚᱭᱨᱟᱢ ᱢᱟᱦᱟᱛᱚᱭ ᱢᱮᱱᱫᱟ ᱵᱚᱞᱮ ᱟᱹᱫᱤᱵᱟᱹᱥᱤ ᱠᱚᱫᱚ ᱵᱟᱠᱚ ᱯᱟᱲᱦᱟᱣᱟ᱾ ᱮᱭᱟ, ᱱᱤᱛᱚᱜ ᱫᱚ ᱯᱟᱲᱦᱟᱣ ᱦᱚᱸᱠᱚ ᱯᱟᱲᱦᱟᱣᱟ ᱟᱨ ᱱᱤᱛᱚᱜ ᱫᱚ ᱟᱢ ᱠᱚ ᱯᱟᱲᱦᱟᱣ ᱦᱚᱸᱠᱚ ᱯᱟᱲᱦᱟᱣ ᱢᱮᱭᱟ, ᱚᱱᱟ ᱥᱚᱸᱜᱮ ᱥᱚᱸᱜᱮ ᱛᱮᱠᱚ ᱯᱟᱲᱦᱟᱣ ᱦᱚᱸᱠᱚ ᱯᱟᱲᱦᱟᱣ ᱢᱮᱭᱟ᱾ ᱱᱩᱠᱩ ᱡᱚᱭᱨᱟᱢ ᱢᱟᱦᱟᱛᱚ ᱠᱩᱲᱢᱤ ᱠᱚ, ᱱᱩᱠᱩ ᱫᱚ OBC category ᱨᱮᱠᱚ ᱦᱤᱡᱩᱜᱚᱜ ᱠᱟᱱᱟ᱾ OBC category ᱨᱮᱠᱚ ᱦᱤᱡᱩᱜ ᱠᱟᱱᱟ, OBC ᱠᱟᱱᱟ ᱠᱚ᱾ ᱚᱸᱰᱮ ᱠᱚ ᱡᱚᱢ ᱡᱚᱢ ᱛᱮᱠᱚ ᱡᱚᱢ ᱞᱟᱸᱜᱟ ᱟᱠᱟᱱᱟ ᱦᱟᱸᱜ, ᱟᱨ ᱱᱤᱛᱚᱜ ᱠᱚ ᱢᱮᱱᱫᱟ ᱟᱹᱫᱤᱵᱟᱹᱥᱤ ᱠᱟᱱᱟᱞᱮ᱾ ᱟᱨᱦᱚᱸ ᱡᱚᱭᱨᱟᱢ ᱢᱟᱦᱟᱛᱚ ᱪᱮᱫ ᱮ ᱢᱮᱱᱫᱟ? ᱴᱟᱭᱜᱟᱨ ᱫᱚ ᱵᱟᱹᱧ ᱢᱮᱛᱟᱭᱟ, ᱩᱱᱤ ᱫᱚ ᱯᱩᱥᱤ ᱞᱮᱠᱟᱱᱤᱡ ᱠᱟᱱᱟᱭ, ᱩᱱᱤ ᱫᱚ ᱴᱟᱭᱜᱟᱨ ᱫᱚ ᱵᱟᱝ ᱠᱟᱱᱟ᱾ ᱴᱟᱭᱜᱟᱨ ᱫᱚ ᱚᱱᱠᱟ ᱫᱚ ᱵᱟᱝ ᱦᱩᱭᱩᱜᱼᱟ ᱡᱮ ᱠᱷᱟᱹᱞᱤ ᱠᱩᱲᱢᱤ ᱠᱚ, ᱠᱩᱲᱢᱤᱭᱟᱜ ᱵᱷᱟᱜᱮ ᱤᱫᱤ ᱠᱟᱛᱮ ᱟᱹᱫᱤᱵᱟᱹᱥᱤ ᱵᱮᱱᱟᱣ ᱠᱚᱣᱟ ᱟᱨ ᱟᱹᱫᱤᱵᱟᱹᱥᱤᱭᱟᱜ ᱦᱚᱠ ᱚᱫᱷᱤᱠᱟᱨ ᱟᱨ ᱟᱹᱫᱤᱵᱟᱹᱥᱤ ᱠᱚᱣᱟᱜ ᱥᱟᱱᱟᱢ ᱞᱮᱠᱟᱱᱟᱜ ᱥᱩᱵᱤᱫᱷᱟᱭ ᱦᱟᱛᱟᱣ ᱪᱟᱵᱟᱭᱟ᱾ ᱩᱱᱤ ᱫᱚ ᱴᱟᱭᱜᱟᱨ ᱫᱚ ᱵᱟᱝ ᱠᱟᱱᱟ, ᱩᱱᱤ ᱫᱚ ᱯᱩᱥᱤ ᱠᱟᱱᱟᱭ, ᱯᱚᱪᱨᱟ ᱯᱩᱥᱤ᱾ ᱟᱨᱮ ᱞᱟᱹᱭᱮᱫ ᱠᱟᱱᱟ ᱟᱥᱟᱢ ᱨᱮᱱ ᱟᱹᱫᱤᱵᱟᱹᱥᱤ ᱠᱚᱫᱚ ᱪᱮᱫ, ᱥᱟᱱᱛᱟᱲ ᱠᱚᱫᱚ ᱪᱮᱫ ST ᱨᱮ ᱵᱟᱠᱚ ᱦᱮᱡ ᱟᱠᱟᱱᱟ? ᱚᱠᱚᱭᱮ ᱢᱮᱱᱫᱟ? ᱟᱨᱮ ᱵᱷᱟᱭ, ST ᱫᱚ ᱵᱟᱝ ᱠᱚ ᱢᱮᱛᱟ ᱠᱚ ᱠᱟᱱᱟ, ᱢᱮᱱᱠᱷᱟᱱ ᱴᱨᱟᱭᱤᱵᱽ ᱜᱮᱠᱚ ᱢᱮᱛᱟ ᱠᱚ ᱠᱟᱱᱟ᱾ ᱤᱱᱟᱹ ᱫᱚ ᱵᱩᱡᱷᱟᱹᱣ ᱠᱟᱜ ᱢᱮ, T tribe ᱠᱚ ᱢᱮᱛᱟ ᱠᱚ ᱠᱟᱱᱟ᱾ ᱥᱟᱱᱟᱢ ᱦᱚᱲᱮ ᱞᱟᱹᱭ ᱟᱯᱮ ᱠᱟᱱ ᱛᱟᱵᱚᱱᱟ ᱵᱷᱤᱰᱤᱭᱳ ᱵᱮᱱᱟᱣ ᱠᱟᱛᱮ ᱡᱮ ᱟᱥᱟᱢ ᱨᱮᱱ ᱥᱟᱱᱛᱟᱲ ᱠᱚᱫᱚ ᱠᱟᱛᱷᱟᱡ ᱵᱚᱞᱮ ᱟᱹᱫᱤᱵᱟᱹᱥᱤ ᱫᱟᱨᱡᱟ ᱵᱟᱠᱚ ᱧᱟᱢ ᱠᱟᱜᱼᱟ᱾ ᱱᱚᱣᱟ ᱫᱚ ᱟᱹᱰᱤ ᱵᱷᱩᱞᱮ ᱢᱮᱱᱫᱟ, ᱟᱹᱰᱤ ᱜᱟᱞᱟᱛᱮ ᱢᱮᱱᱫᱟ ᱡᱚᱭᱨᱟᱢ ᱢᱟᱦᱟᱛᱚ, ᱡᱮ ᱟᱥᱟᱢ ᱨᱮ ᱡᱟᱦᱟᱸᱭ ᱥᱟᱱᱛᱟᱲ ᱢᱮᱱᱟᱜ ᱠᱚ ᱩᱱᱠᱩ ᱫᱚ T tribe ᱠᱚ ᱢᱮᱛᱟ ᱠᱚ ᱠᱟᱱᱟ, ᱢᱟᱱᱮ ST ᱨᱮᱜᱮ ᱠᱚ ᱫᱚᱦᱚ ᱟᱠᱟᱫ ᱠᱚᱣᱟ, ᱴᱨᱟᱭᱤᱵᱽ ᱨᱮᱜᱮ ᱠᱚ ᱫᱚᱦᱚ ᱟᱠᱟᱫ ᱠᱚᱣᱟ᱾ ᱥᱤᱰᱩᱞ ᱴᱨᱟᱭᱤᱵᱽ ᱨᱮ ᱵᱟᱝ ᱫᱚᱦᱚ ᱠᱟᱛᱮ ᱴᱤ ᱴᱨᱟᱭᱤᱵᱽ ᱨᱮᱠᱚ ᱫᱚᱦᱚ ᱠᱟᱜ ᱠᱚᱣᱟ, ᱢᱟᱱᱮ ᱴᱨᱟᱭᱤᱵᱽ ᱨᱮᱜᱮ, ᱢᱟᱱᱮ ᱟᱹᱫᱤᱵᱟᱹᱥᱤ ᱠᱷᱚᱱ ᱫᱚ ᱵᱟᱝ ᱠᱚ ᱚᱪᱚᱜ ᱠᱟᱜ ᱠᱚᱣᱟ᱾ ᱢᱟᱱᱮ ᱟᱹᱫᱤᱵᱟᱹᱥᱤ ᱠᱟᱱ ᱜᱮᱭᱟ ᱠᱚ, ᱢᱮᱱᱠᱷᱟᱱ ᱩᱱᱠᱩ ᱫᱚ ᱴᱤ ᱴᱨᱟᱭᱤᱵᱽ ᱠᱟᱱᱟ ᱠᱚ᱾ ᱴᱨᱟᱭᱤᱵᱽ ᱠᱟᱱ ᱜᱮᱭᱟ ᱠᱚ, ᱢᱮᱱᱠᱷᱟᱱ ᱴᱤ ᱴᱨᱟᱭᱤᱵᱽ ᱠᱟᱱᱟ ᱠᱚ᱾ ᱛᱚ ᱡᱚᱭᱨᱟᱢ ᱢᱟᱦᱟᱛᱚ ᱫᱚ ᱚᱠᱟ ᱞᱮᱠᱟᱱᱤᱡ, ᱢᱟᱱᱮ ᱟᱱᱯᱟᱲᱮᱢ ᱢᱮᱛᱟᱭᱟ? ᱠᱷᱟᱹᱞᱤ ᱞᱚᱸᱰᱚ ᱞᱚᱸᱰᱚ ᱠᱟᱛᱮ ᱛᱟᱨᱟᱥ ᱠᱟᱛᱮ ᱢᱳᱵᱟᱭᱤᱞ ᱨᱮ ᱫᱷᱟᱢᱠᱟᱣ ᱞᱮᱠᱚ ᱠᱷᱟᱡ ᱰᱤᱮᱥᱯᱤ ᱮᱥᱯᱤ ᱫᱚ ᱥᱟᱱᱛᱟᱲ ᱟᱹᱫᱤᱵᱟᱹᱥᱤ ᱫᱚ ᱵᱟᱝ ᱠᱚ ᱵᱚᱛᱚᱨᱚᱜᱼᱟ ᱡᱚᱭᱨᱟᱢ ᱢᱟᱦᱟᱛᱚ? ᱦᱮᱸ, ᱟᱹᱰᱤ ᱟᱸᱴ ᱠᱚ ᱥᱮᱬᱟ ᱜᱮᱭᱟ ᱱᱩᱠᱩ ᱥᱟᱱᱛᱟᱲ ᱠᱚᱫᱚ, ᱱᱩᱠᱩ ᱟᱹᱫᱤᱵᱟᱹᱥᱤ ᱠᱚᱫᱚ᱾ ᱛᱚ ᱚᱱᱟᱛᱮ ᱱᱩᱭ ᱡᱚᱭᱨᱟᱢ ᱢᱟᱦᱟᱛᱚᱣᱟᱜ ᱯᱟᱨᱴᱤ ᱨᱮ ᱵᱟᱝ ᱜᱚᱲᱚᱣᱟᱭ ᱯᱮ, ᱵᱟᱝ ᱜᱚᱲᱚᱣᱟᱭ ᱦᱩᱭᱩᱜᱼᱟ᱾ ᱚᱱᱟᱛᱮ ᱤᱧ ᱫᱩᱧ ᱢᱮᱱᱫᱟ, ᱚᱠᱚᱭ ᱠᱚ ᱥᱟᱱᱛᱟᱲ ᱟᱯᱮ ᱱᱩᱭ ᱡᱚᱭᱨᱟᱢ ᱢᱟᱦᱟᱛᱚ ᱯᱟᱨᱴᱤ ᱨᱮ ᱢᱮᱱᱟᱜ ᱯᱮᱭᱟ, ᱟᱹᱰᱤ ᱞᱚᱜᱚᱱ ᱜᱮ ᱩᱰᱩᱠᱚᱜ ᱯᱮ, ᱮᱠᱞᱟᱭ ᱜᱚᱫ ᱠᱟᱭ ᱯᱮ᱾ ᱠᱷᱟᱹᱞᱤ ᱠᱩᱲᱢᱤ ᱢᱚᱛᱚ ᱠᱚ ᱛᱟᱦᱮᱸ ᱦᱚᱪᱚᱣᱟᱱ ᱟᱭᱟᱜ ᱯᱟᱨᱴᱤ ᱨᱮ᱾ ᱟᱨ ᱥᱟᱱᱛᱟᱲ ᱠᱚ ᱱᱚᱣᱟ ᱡᱚᱵᱟᱵ ᱮᱢᱟᱭ ᱫᱚᱨᱠᱟᱨᱟ ᱡᱚᱭᱨᱟᱢ ᱢᱟᱦᱟᱛᱚ᱾ ᱩᱱᱤ ᱜᱮ ᱵᱟᱝ ᱮ ᱥᱮᱬᱟ ᱥᱮᱬᱟᱭ ᱵᱷᱟᱥᱚᱱᱮᱫ ᱠᱟᱱᱟ, ᱥᱮᱬᱟ ᱥᱮᱬᱟᱭ ᱞᱟᱹᱞᱟᱹᱭ ᱠᱟᱱᱟ ᱡᱮ ᱟᱞᱮ ᱫᱚ ᱠᱩᱲᱢᱤ ᱠᱟᱱᱟᱞᱮ, ᱟᱞᱮ ᱫᱚ ᱟᱹᱫᱤᱵᱟᱹᱥᱤ ᱠᱟᱱᱟᱞᱮ᱾ ᱟᱯᱮ ᱢᱤᱫᱴᱤᱧ ᱵᱟᱰᱟᱭ ᱦᱚᱪᱚ ᱠᱟᱯᱮ ᱱᱟ ᱵᱷᱟᱜᱮ ᱴᱷᱤᱠ, ᱱᱩᱠᱩ ᱢᱟ ᱵᱨᱟᱦᱢᱚᱱ ᱠᱚ ᱚᱞᱚᱜ ᱠᱟᱱ, ᱱᱩᱠᱩ ᱢᱟ ᱫᱮᱵᱤ ᱠᱚ ᱵᱚᱸᱜᱟ ᱟᱠᱚ ᱠᱟᱱ, ᱠᱟᱹᱞᱤ ᱠᱚ ᱵᱚᱸᱜᱟ ᱟᱠᱚ ᱠᱟᱱ, ᱥᱚᱨᱚᱥᱚᱛᱤ, ᱞᱚᱠᱠᱷᱤ, ᱮᱢᱟᱱ ᱛᱮᱢᱟᱱ ᱠᱚ, ᱱᱩᱠᱩ ᱦᱤᱱᱫᱩ ᱨᱮᱱ ᱵᱚᱸᱜᱟ ᱵᱩᱨᱩ ᱠᱚ ᱵᱚᱸᱜᱟ ᱵᱩᱨᱩ ᱟᱠᱚ ᱠᱟᱱ, ᱩᱱᱠᱩ ᱫᱚ ᱪᱤᱠᱟᱹ ᱛᱮᱠᱚ ᱟᱹᱫᱤᱵᱟᱹᱥᱤᱜᱼᱟ? ᱳᱵᱤᱥᱤ ᱢᱟᱠᱚ ᱳᱵᱤᱥᱤ ᱠᱟᱱ ᱜᱮ, ᱱᱩᱠᱩ ᱵᱨᱟᱦᱢᱚᱱ ᱦᱚᱸᱠᱚ ᱞᱟᱹᱭᱚᱜ ᱠᱟᱱ ᱛᱟᱦᱮᱱᱚᱜᱼᱟ ᱞᱟᱦᱟᱛᱮ, ᱟᱨ ᱠᱤᱪᱷᱩ ᱜᱟᱱ ᱢᱟᱦᱟᱛᱚ ᱠᱚᱫᱚ ᱵᱨᱟᱦᱢᱚᱱ ᱜᱮᱠᱚ ᱞᱟᱹᱭᱚᱜᱚᱜᱼᱟ᱾ ᱛᱟᱦᱞᱮ ᱟᱯᱮ ᱜᱮ ᱢᱟ ᱵᱩᱡᱷᱟᱹᱣ ᱯᱮ, ᱚᱠᱚᱭ ᱠᱩᱲᱢᱤ ᱳᱵᱤᱥᱤ ᱠᱟᱱᱟᱭ, ᱚᱠᱚᱭ ᱠᱩᱲᱢᱤ ᱵᱨᱟᱦᱢᱚᱱ ᱠᱟᱱᱟᱭ, ᱩᱱᱠᱩ ᱫᱚ ᱱᱤᱛᱚᱜ ᱟᱹᱫᱤᱵᱟᱹᱥᱤ ᱵᱮᱱᱟᱜ ᱪᱮᱫᱟᱜ ᱠᱚ ᱢᱮᱱᱫᱟ? ᱪᱮᱫᱟᱜ ᱠᱚ ᱢᱮᱱᱫᱟ? ᱚᱱᱟᱛᱮᱧ ᱢᱮᱱᱮᱫ ᱠᱟᱱᱟ ᱵᱚᱭᱦᱟ ᱠᱚ, ᱟᱹᱰᱤ ᱟᱸᱴ ᱥᱟᱵᱫᱷᱟᱱ᱾ ᱱᱩᱠᱩ ᱠᱩᱲᱢᱤ ᱢᱟᱦᱟᱛᱚ ᱠᱚᱫᱚ ᱟᱹᱰᱤ ᱟᱸᱴ ᱜᱮᱠᱚ ᱪᱟᱞᱟᱠ ᱧᱚᱜ ᱜᱮᱭᱟ ᱱᱟᱥᱮᱭᱟᱜ, ᱟᱨ ᱟᱵᱚ ᱵᱚᱠᱟ ᱵᱮᱱᱟᱣ ᱵᱚᱱ ᱠᱚ ᱢᱮᱱᱫᱟ᱾ ᱟᱹᱫᱤᱵᱟᱹᱥᱤ ᱵᱮᱱᱟᱜ ᱠᱚ ᱢᱮᱱᱫᱟ, ᱟᱨ ᱟᱹᱫᱤᱵᱟᱹᱥᱤ ᱠᱚ ᱵᱮᱱᱟᱣ ᱞᱮᱱᱠᱷᱟᱱ ᱟᱵᱚ ᱵᱚᱠᱟ ᱠᱚ ᱵᱮᱱᱟᱣ ᱵᱚᱱᱟ, ᱟᱨ ᱱᱩᱠᱩ ᱯᱩᱥᱤ ᱞᱮᱠᱟᱱ ᱠᱚ, ᱢᱟᱱᱮ ᱛᱟᱹᱨᱩᱵ ᱠᱚ ᱛᱮᱭᱟᱨᱚᱜᱼᱟ᱾ ᱚᱱᱟᱛᱮ ᱤᱧ ᱫᱚᱧ ᱢᱮᱱ ᱠᱮᱫᱟ, ᱡᱚᱭᱨᱟᱢ ᱢᱟᱦᱟᱛᱚ ᱫᱚ ᱯᱩᱥᱤ ᱞᱮᱠᱟᱱᱤᱡ ᱠᱟᱱᱟᱭ, ᱛᱟᱹᱨᱩᱵ ᱫᱚ ᱟᱹᱣᱨᱤ ᱛᱮᱭᱟᱨᱚᱜᱼᱟ᱾ ᱛᱟᱹᱨᱩᱵ ᱫᱚ ᱟᱵᱚ ᱠᱟᱱᱟ ᱵᱚᱱ, ᱟᱵᱚ᱾ ᱪᱮᱫ ᱵᱚᱭᱦᱟ ᱠᱚ, ᱛᱟᱹᱨᱩᱵ ᱞᱮᱠᱟ ᱵᱟᱝ ᱯᱮ ᱵᱩᱡᱷᱟᱹᱣ ᱮᱫᱟ? ᱟᱹᱫᱤᱵᱟᱹᱥᱤ ᱫᱚ ᱱᱤᱭᱟᱹ ᱫᱷᱟᱹᱨᱛᱤ ᱨᱮᱱ ᱛᱟᱹᱨᱩᱵ ᱠᱟᱱᱟ ᱠᱚ᱾ ᱚᱱᱟᱛᱮ ᱟᱹᱫᱤᱵᱟᱹᱥᱤ ᱪᱮᱛᱟᱱ ᱫᱚ ᱰᱷᱮᱨ ᱟᱞᱚᱯᱮ, ᱢᱟᱱᱮ, ᱪᱷᱩᱴᱟᱹᱜᱼᱟ ᱩᱱᱠᱩᱣᱟᱜ ᱦᱚᱠ ᱚᱫᱷᱤᱠᱟᱨ ᱪᱟᱵᱟᱭ ᱞᱟᱹᱜᱤᱫ, ᱟᱨ ᱵᱟᱝᱠᱷᱟᱱ ᱛᱟᱹᱨᱩᱵᱟᱜ ᱫᱚ ᱦᱟᱹᱢᱵᱩᱲ ᱯᱮ ᱡᱚᱢ ᱞᱮᱠᱷᱟᱱ ᱥᱟᱱᱟᱢ ᱯᱮ ᱡᱤᱞ ᱡᱟᱝ ᱵᱷᱮᱜᱟᱨ ᱩᱛᱟᱹᱨᱚᱜ ᱛᱟᱯᱮᱭᱟ᱾ ᱟᱹᱫᱤᱵᱟᱹᱥᱤ ᱫᱚ, ᱥᱟᱱᱛᱟᱲ ᱫᱚ ᱛᱟᱹᱨᱩᱵ ᱠᱟᱱᱟ ᱠᱚ, ᱥᱮᱨ ᱠᱟᱱᱟ ᱠᱚ, ᱥᱮᱨ, ᱱᱤᱭᱟᱹ ᱫᱷᱟᱹᱨᱛᱤ ᱨᱮᱱ ᱥᱮᱨ ᱠᱟᱱᱟ ᱠᱚ᱾ ᱟᱨ ᱱᱤᱛᱚᱜ ᱱᱚᱣᱟ ᱫᱷᱟᱹᱨᱛᱤ ᱨᱮᱱ ᱥᱟᱱᱟᱢ ᱢᱟᱹᱱᱢᱤ ᱠᱚ ᱵᱟᱰᱟᱭ ᱪᱟᱵᱟ ᱠᱮᱫᱟ ᱡᱮ ᱟᱹᱫᱤᱵᱟᱹᱥᱤ ᱜᱮ, ᱥᱟᱱᱛᱟᱲ ᱠᱚᱜᱮ ᱱᱤᱭᱟᱹ ᱫᱷᱟᱹᱨᱛᱤ ᱨᱮᱱ ᱥᱮᱨ ᱠᱟᱱᱟ ᱠᱚ, ᱛᱟᱹᱨᱩᱵ ᱠᱟᱱᱟ ᱠᱚ, ᱴᱟᱭᱜᱟᱨ ᱠᱟᱱᱟ ᱠᱚ᱾ ᱟᱹᱫᱤᱵᱟᱹᱥᱤ ᱢᱟᱱᱮ ᱴᱟᱭᱜᱟᱨ, ᱟᱹᱫᱤᱵᱟᱹᱥᱤ ᱢᱟᱱᱮ ᱥᱮᱨ, ᱟᱹᱫᱤᱵᱟᱹᱥᱤ ᱢᱟᱱᱮ ᱡᱚᱝᱜᱚᱞ ᱠᱟ ᱨᱟᱡᱟ, ᱛᱟᱹᱨᱩᱵ ᱠᱟᱱᱟ ᱵᱚ᱾ ᱚᱱᱟᱛᱮ ᱱᱤᱛᱚᱜ ᱥᱟᱱᱟᱢ ᱡᱟᱹᱛᱤ ᱜᱮ ᱟᱹᱫᱤᱵᱟᱹᱥᱤ ᱵᱮᱱᱟᱜ ᱠᱚ ᱢᱮᱱᱫᱟ᱾ ᱵᱚᱭᱦᱟ ᱠᱚ, ᱱᱤᱭᱟᱹ ᱫᱷᱟᱹᱨᱛᱤ ᱨᱮ ᱯᱨᱚᱛᱷᱚᱢ ᱢᱟᱹᱱᱢᱤ ᱫᱚ ᱥᱟᱱᱛᱟᱲ ᱠᱟᱱ ᱜᱮᱭᱟ ᱠᱚ᱾ ᱟᱨ ᱱᱩᱠᱩ ᱜᱮ ᱫᱷᱟᱹᱨᱛᱤ ᱥᱤᱨᱡᱚᱱ, ᱢᱟᱹᱱᱢᱤ ᱥᱤᱨᱡᱚᱱ ᱨᱮᱭᱟᱜ ᱠᱟᱛᱷᱟ ᱠᱚ ᱞᱟᱹᱭᱟ ᱟᱨ ᱠᱚ ᱱᱩᱠᱩᱣᱟᱜ ᱫᱷᱚᱨᱚᱢ ᱨᱮ ᱢᱮᱱᱟᱜᱼᱟ᱾ ᱥᱟᱱᱛᱟᱲ ᱜᱮᱠᱚ ᱞᱟᱹᱭᱟ ᱢᱟᱹᱱᱢᱤ ᱥᱤᱨᱡᱚᱱ ᱠᱟᱜᱼᱟ ᱵᱚᱱ, ᱫᱷᱟᱹᱨᱛᱤ ᱵᱚᱱ ᱥᱤᱨᱡᱚᱱ ᱠᱟᱜᱼᱟ ᱵᱚᱱ, ᱵᱟᱰᱟᱭᱟᱵᱚᱱ ᱟᱵᱚ᱾ ᱟᱹᱫᱤᱵᱟᱹᱥᱤ ᱟᱵᱚ ᱠᱷᱚᱱ ᱜᱮ ᱟᱹᱰᱤ ᱥᱟᱱᱟᱢ ᱡᱟᱹᱛᱤ ᱠᱚ ᱦᱟᱹᱴᱤᱧ ᱟᱠᱟᱱᱟ᱾ ᱟᱨ ᱚᱱᱟᱛᱮ ᱱᱤᱛᱚᱜ ᱫᱚᱠᱚ ᱨᱩᱣᱟᱹᱲ ᱦᱤᱡᱩᱜ ᱠᱚ ᱢᱮᱱᱫᱟ, ᱟᱹᱫᱤᱵᱟᱹᱥᱤ ᱵᱮᱱᱟᱜ ᱠᱚ ᱢᱮᱱᱫᱟ᱾ ᱮᱠᱫᱚᱢ ᱱᱤᱛᱚᱜ ᱫᱚ ᱵᱟᱝ ᱵᱚᱱ ᱮᱢ ᱦᱟᱛᱟᱲ ᱟᱠᱚᱣᱟ, ᱟᱹᱫᱤᱵᱟᱹᱥᱤ ᱨᱮ ᱵᱟᱵᱚᱱ ᱥᱮᱞᱮᱫ ᱠᱚᱣᱟ᱾ ᱮᱭᱟ, ᱟᱹᱫᱤᱵᱟᱹᱥᱤ ᱫᱚ ᱤᱱᱠᱟᱛᱮ ᱦᱩᱭᱩᱜᱼᱟ? ᱟᱹᱫᱤᱵᱟᱹᱥᱤᱢ ᱦᱩᱭᱩᱜ ᱠᱷᱟᱡ ᱯᱟᱹᱧᱪᱤ ᱰᱮᱸᱜᱟ ᱦᱩᱭᱩᱜᱼᱟ, ᱡᱟᱦᱮᱨ ᱛᱷᱟᱱ ᱢᱟᱹᱡᱷᱤ ᱛᱷᱟᱱ ᱵᱮᱱᱟᱣ ᱦᱩᱭᱩᱜᱼᱟ, ᱢᱟᱨᱟᱝ ᱵᱩᱨᱩ ᱢᱟᱱᱟᱣᱤ ᱦᱩᱭᱩᱜᱼᱟ, ᱢᱟᱹᱡᱷᱤ ᱵᱟᱵᱟᱣᱟᱜ ᱠᱟᱛᱷᱟ ᱟᱸᱡᱚᱢ ᱦᱩᱭᱩᱜᱼᱟ, ᱦᱮᱸ, ᱪᱷᱩᱛ ᱪᱷᱟᱹᱴᱭᱟᱹᱨ, ᱱᱤᱢ ᱫᱟᱜ ᱢᱟᱹᱰᱤ ᱦᱩᱭᱩᱜᱼᱟ, ᱵᱷᱟᱸᱰᱟᱱ ᱟᱞᱮ ᱞᱮᱠᱟ ᱠᱚ, ᱥᱤᱢ ᱠᱚ, ᱢᱮᱨᱚᱢ ᱠᱚ, ᱥᱩᱠᱨᱤ ᱠᱚ ᱠᱩᱴᱟᱹᱢ ᱠᱚ ᱦᱩᱭᱩᱜᱼᱟ ᱵᱷᱟᱸᱰᱟᱱ ᱨᱮ, ᱛᱚᱵᱮ ᱟᱹᱱᱤᱡ ᱦᱩᱭᱩᱜ ᱟᱢ ᱟᱹᱫᱤᱵᱟᱹᱥᱤ ᱥᱟᱱᱛᱟᱲ᱾ ᱪᱤᱠᱟᱹᱛᱮ ᱟᱹᱫᱤᱵᱟᱹᱥᱤ ᱥᱟᱱᱛᱟᱲᱮᱢ ᱦᱩᱭᱩᱜᱼᱟ? ᱟᱞᱮ ᱫᱚ ᱥᱟᱱᱛᱟᱲ ᱠᱟᱱᱟᱞᱮ, ᱟᱞᱮ ᱜᱩᱰᱩ ᱦᱚᱸᱞᱮ ᱡᱚᱢ ᱠᱚᱣᱟ, ᱥᱩᱠᱨᱤ ᱦᱚᱸᱞᱮ ᱡᱚᱢ ᱠᱚᱣᱟ, ᱱᱚᱝᱠᱟ ᱜᱮ ᱟᱨᱦᱚᱸ ᱟᱹᱰᱤ ᱟᱸᱴ ᱵᱤᱨ ᱡᱟᱱᱣᱟᱨ ᱠᱚᱞᱮ ᱥᱮᱸᱫᱽᱨᱟ ᱠᱚᱣᱟ ᱟᱨᱞᱮ ᱡᱚᱢ ᱠᱚᱣᱟ, ᱜᱚᱡ ᱠᱚᱣᱟ ᱟᱨᱞᱮ ᱡᱚᱢ ᱠᱚᱣᱟ᱾ ᱟᱯᱮ ᱦᱚᱸ ᱡᱚᱢ ᱠᱚ ᱦᱩᱭᱩᱜᱼᱟ, ᱟᱯᱮ ᱦᱚᱸ ᱥᱮᱸᱫᱽᱨᱟ ᱠᱚ ᱞᱟᱜᱟᱜᱼᱟ᱾ ᱢᱟ ᱯᱩᱨᱟᱹᱯᱩᱨᱤ ᱥᱟᱱᱛᱟᱲᱟᱜ ᱠᱟᱞᱪᱟᱨ ᱨᱮ ᱦᱤᱡᱩᱜ ᱞᱟᱜᱟᱜᱼᱟ, ᱛᱚᱵᱮ ᱟᱹᱱᱤᱡ ᱟᱯᱮ ᱥᱟᱱᱛᱟᱲ ᱠᱟᱱᱟ ᱯᱮ᱾ ᱥᱚᱨᱮᱱ, ᱢᱩᱨᱢᱩ, ᱴᱩᱰᱩ ᱚᱞᱚᱜ ᱯᱮ, ᱠᱩᱲᱢᱤ ᱵᱟᱫ ᱠᱟᱛᱮ ᱥᱚᱨᱮᱱ, ᱢᱩᱨᱢᱩ, ᱴᱩᱰᱩ ᱚᱞᱚᱜ ᱯᱮ ᱟᱨ ᱥᱟᱱᱛᱟᱞᱤ ᱛᱮ ᱨᱚᱲ ᱯᱮ, ᱟᱨ ᱵᱟᱝᱠᱷᱟᱱ ᱩᱨᱟᱸᱣ ᱛᱮ ᱨᱚᱲ ᱯᱮ, ᱟᱨ ᱯᱩᱨᱟᱹ ᱟᱞᱮ ᱥᱟᱱᱛᱟᱲ ᱟᱹᱫᱤᱵᱟᱹᱥᱤᱭᱟᱜ ᱠᱟᱞᱪᱟᱨ ᱨᱮ ᱛᱟᱦᱮᱱᱚᱜ ᱯᱮ, ᱟᱞᱮ ᱞᱮᱠᱟ ᱵᱮᱱᱟᱜ ᱯᱮ, ᱟᱞᱮ ᱫᱚ ᱴᱷᱤᱠ ᱜᱮᱭᱟ᱾ ᱟᱫᱚ ᱵᱚᱭᱦᱟ ᱠᱚ, ᱢᱟᱥᱮ ᱱᱤᱛᱚᱜ ᱟᱯᱮ ᱜᱮ ᱢᱮᱱ ᱯᱮ, ᱟᱵᱚ ᱫᱚ ᱥᱚᱨᱮᱥ ᱡᱟᱹᱛᱤ ᱨᱮᱱ ᱥᱚᱨᱮᱥ ᱦᱚᱲ ᱠᱟᱱᱟ ᱵᱚ, ᱟᱨ ᱟᱵᱚ ᱪᱮᱛᱟᱱ ᱨᱮ ᱱᱤᱛᱚᱜ ᱟᱵᱚᱣᱟᱜ ᱦᱚᱠ ᱢᱟᱨᱟᱣ ᱞᱟᱹᱜᱤᱫ, ᱟᱵᱚᱣᱟᱜ ᱦᱚᱠ ᱪᱟᱵᱟᱭ ᱞᱟᱹᱜᱤᱫ, ᱚᱫᱷᱤᱠᱟᱨ ᱪᱟᱵᱟᱭ ᱞᱟᱹᱜᱤᱫ ᱩᱱᱠᱩ ᱠᱚ ᱥᱚᱲᱚ ᱵᱚᱞᱚᱜ ᱠᱟᱱᱟ᱾ ᱢᱟᱱᱮ ᱩᱱᱠᱩ ᱠᱚ ᱵᱟᱰᱟᱭᱟ ᱡᱮ ᱥᱚᱝᱵᱤᱫᱷᱟᱱ ᱨᱮᱦᱚᱸ ᱟᱹᱫᱤᱵᱟᱹᱥᱤᱭᱟᱜ ᱠᱟᱛᱷᱟ ᱜᱮ ᱚᱞ ᱢᱮᱱᱟᱜᱼᱟ, ᱭᱟ ᱨᱟᱡᱽᱡᱚ ᱨᱮᱦᱚᱸ, ᱥᱮᱱᱴᱨᱟᱞ ᱨᱮᱦᱚᱸ, ᱥᱟᱱᱟᱢ ᱡᱟᱭᱜᱟ ᱨᱮᱜᱮ ᱟᱹᱫᱤᱵᱟᱹᱥᱤᱭᱟᱜ ᱠᱟᱛᱷᱟ ᱜᱮ ᱚᱞ ᱢᱮᱱᱟᱜᱼᱟ᱾ ᱭᱟ ᱯᱟᱣᱟᱨᱯᱷᱩᱞ ᱦᱚᱲ ᱠᱟᱱᱟ ᱠᱚ, ᱛᱷᱟᱱᱟ ᱨᱮᱦᱚᱸ ᱱᱩᱠᱩᱣᱟᱜ ᱢᱟ ᱟᱹᱰᱤ ᱞᱟᱹᱴᱩ ᱯᱟᱣᱟᱨ ᱦᱚᱲ, ᱯᱟᱣᱟᱨᱯᱷᱩᱞ ᱠᱟᱱᱟ ᱠᱚ ᱟᱹᱫᱤᱵᱟᱹᱥᱤ ᱢᱟ᱾ ᱠᱳᱨᱴ ᱠᱟᱪᱷᱟᱨᱤ ᱨᱮᱦᱚᱸ ᱟᱹᱰᱤ ᱯᱟᱣᱟᱨᱯᱷᱩᱞ ᱦᱚᱲ ᱠᱟᱱᱟ ᱠᱚ᱾ ᱭᱟ ᱥᱚᱝᱵᱤᱫᱷᱟᱱ ᱨᱮᱢᱟ ᱟᱨ ᱟᱭᱤᱱ ᱨᱮᱢᱟ ᱮᱠᱷᱮᱱ ᱟᱹᱫᱤᱵᱟᱹᱥᱤᱭᱟᱜ ᱜᱮ ᱚᱞ ᱢᱮᱱᱟᱜ, ᱟᱨ ᱟᱹᱫᱤᱵᱟᱹᱥᱤᱭᱟᱜ ᱦᱚᱠ ᱚᱫᱷᱤᱠᱟᱨ ᱜᱮ ᱢᱮᱱᱟᱜ᱾ ᱛᱚ ᱟᱵᱚᱣᱟᱜ ᱠᱩᱨᱩᱢᱩᱴᱩ ᱱᱤᱭᱟᱹ ᱜᱮ ᱛᱟᱦᱮᱱᱟ᱾ ᱛᱤᱦᱤᱧ 20 ᱛᱟᱹᱨᱤᱠᱷ ᱠᱟᱱᱟ, ᱟᱨ 20 ᱛᱟᱹᱨᱤᱠᱷ ᱦᱤᱞᱳᱜ ᱩᱱᱠᱩ ᱠᱚ ᱨᱮᱞ ᱴᱮᱠᱟᱣ ᱠᱚ ᱠᱟᱹᱢᱤ ᱠᱚ ᱯᱩᱨᱟᱹᱣ ᱠᱮᱫ ᱛᱟᱠᱚᱣᱟ ᱟᱠᱚᱣᱟᱜ, ᱢᱮᱱᱠᱷᱟᱱ ᱟᱵᱚ ᱠᱚᱦᱚᱸ ᱟᱹᱰᱤ ᱟᱭᱢᱟ ᱡᱟᱭᱜᱟ ᱨᱮ ᱵᱤᱨᱳᱫᱷ ᱵᱚᱱ ᱥᱚᱫᱚᱨ ᱠᱮᱜᱼᱟ ᱡᱮ ᱟᱹᱫᱤᱵᱟᱹᱥᱤ ᱵᱟᱝ ᱵᱚᱱ ᱦᱩᱭ ᱦᱚᱪᱚ ᱠᱚᱣᱟ᱾ ᱟᱨ ᱥᱚᱨᱠᱟᱨ ᱴᱷᱮᱱ ᱦᱚᱸ ᱫᱟᱵᱟᱣ ᱵᱚᱱ ᱫᱚᱦᱚ ᱟᱠᱟᱫᱼᱟ, ᱡᱷᱟᱲᱠᱷᱚᱸᱰ ᱥᱚᱨᱠᱟᱨ ᱴᱷᱮᱱ ᱦᱚᱸ, ᱡᱮ ᱱᱩᱠᱩ ᱫᱚ ᱠᱩᱲᱢᱤ ᱠᱟᱱᱟ ᱠᱚ ᱟᱨ ᱠᱩᱲᱢᱤ ᱜᱮᱠᱚ ᱛᱟᱦᱮᱱᱚᱜ ᱢᱟ, ᱢᱟᱦᱟᱛᱚ ᱠᱟᱱᱟ ᱠᱚ, ᱢᱟᱦᱟᱛᱚ ᱜᱮᱠᱚ ᱛᱟᱦᱮᱱᱚᱜ ᱢᱟ, ᱳᱵᱤᱥᱤ ᱠᱟᱱᱟ ᱠᱚ, ᱳᱵᱤᱥᱤ ᱨᱮᱜᱮ ᱠᱚ ᱛᱟᱦᱮᱱᱚᱜ ᱢᱟ᱾ ᱠᱩᱲᱢᱤ ᱠᱚᱫᱚ, ᱱᱩᱠᱩ ᱠᱩᱲᱢᱤ ᱢᱟᱦᱟᱛᱚ ᱠᱚᱫᱚ ᱵᱨᱟᱦᱢᱚᱱ ᱠᱚ ᱚᱞᱚᱜᱚᱜᱼᱟ, ᱵᱨᱟᱦᱢᱚᱱ ᱜᱮᱠᱚ ᱛᱟᱦᱮᱱᱚᱜ ᱢᱟ, ᱟᱹᱫᱤᱵᱟᱹᱥᱤ ᱫᱚᱠᱚ ᱵᱟᱝ ᱠᱟᱱᱟ᱾ ᱟᱨ ᱟᱵᱚᱣᱟᱜ ᱠᱟᱛᱷᱟ ᱡᱷᱟᱲᱠᱷᱚᱸᱰ ᱥᱚᱨᱠᱟᱨ ᱦᱮᱢᱚᱱᱛ ᱥᱚᱨᱮᱱ ᱦᱚᱸᱭ ᱟᱸᱡᱚᱢᱟ, ᱡᱟᱹᱨᱩᱲᱮ ᱟᱸᱡᱚᱢᱟ᱾ ᱢᱟ ᱮᱱᱠᱷᱟᱱ ᱱᱤᱭᱟᱹ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ᱾ ᱩᱱᱤ ᱯᱩᱥᱤ ᱞᱮᱠᱟᱱᱤᱡ ᱡᱚᱭᱨᱟᱢ ᱢᱟᱦᱟᱛᱚ ᱴᱷᱮᱱ ᱱᱤᱭᱟᱹ ᱵᱷᱤᱰᱤᱭᱳ ᱡᱟᱛᱮ ᱥᱮᱴᱮᱨᱚᱜ ᱟᱨᱮ ᱵᱩᱡᱷᱟᱹᱣ ᱢᱟ ᱡᱮ ᱟᱞᱮ ᱟᱹᱫᱤᱵᱟᱹᱥᱤ ᱫᱚ ᱪᱮᱫ ᱞᱮ ᱢᱮᱢᱮᱱ ᱠᱟᱱᱟ ᱟᱨ ᱪᱮᱫ ᱵᱩᱡᱷᱟᱹᱣᱟᱭ ᱞᱟᱹᱠᱛᱤ ᱠᱟᱱᱟ᱾ ᱵᱟᱭ ᱯᱟᱲᱦᱟᱣ ᱟᱠᱟᱱ ᱠᱷᱟᱡ ᱵᱚᱱ ᱯᱟᱲᱦᱟᱣ ᱮᱭᱟ ᱱᱤᱛᱚᱜ ᱫᱚ, ᱢᱮᱱᱠᱷᱟᱱ ᱥᱟᱱᱛᱟᱲ ᱟᱹᱫᱤᱵᱟᱹᱥᱤ ᱫᱚ ᱩᱱᱟᱹᱜ ᱠᱟᱡ ᱠᱚ ᱯᱟᱲᱦᱟᱣ ᱟᱠᱟᱱᱟ᱾ ᱴᱷᱤᱠ ᱜᱮᱭᱟ, ᱞᱮᱛᱟᱲ ᱜᱮ ᱱᱚᱣᱟ ᱯᱨᱚᱛᱤᱵᱟᱫ ᱨᱮᱭᱟᱜ ᱥᱮ ᱩᱱᱠᱩ ᱵᱤᱨᱩᱫᱽ ᱨᱮ ᱯᱨᱚᱴᱮᱥᱴ ᱫᱚᱦᱚᱭ ᱨᱮᱭᱟᱜ, ᱩᱱᱠᱩ ᱟᱹᱫᱤᱵᱟᱹᱥᱤ ᱡᱟᱛᱮ ᱠᱩᱲᱢᱤ ᱠᱚ ᱵᱟᱝ ᱠᱚ ᱛᱮᱭᱟᱨ, ᱚᱱᱟ ᱨᱮᱭᱟᱜ ᱞᱮᱛᱟᱲ ᱜᱮ ᱟᱵᱚ ᱟᱱᱫᱳᱞᱚᱱ ᱫᱚᱦᱚ ᱡᱟᱹᱨᱤ ᱜᱮ ᱞᱟᱜᱟᱣ ᱵᱚᱱᱟ᱾ ᱴᱷᱤᱠ ᱜᱮᱭᱟ, ᱢᱟ ᱮᱱᱛᱮ ᱱᱚᱰᱮ ᱜᱤᱧ ᱢᱩᱪᱟᱹᱫ ᱮᱫ ᱠᱟᱱᱟ᱾ ᱥᱟᱱᱟᱢ ᱦᱚᱲ ᱠᱚᱴᱷᱮᱱ ᱵᱤᱫᱟᱹᱭ ᱤᱧ ᱦᱟᱛᱟᱣᱮᱫ ᱠᱟᱱᱟ᱾ ᱟᱨ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱱᱟᱣᱟ ᱜᱮ ᱠᱷᱟᱱ ᱯᱮ ᱥᱟᱵᱥᱠᱨᱟᱭᱤᱵ ᱛᱟᱵᱚᱱ ᱯᱮ᱾